ᱜᱟᱛᱮ ᱠᱚ, ᱛᱮᱦᱮᱧᱟᱜ ᱵᱷᱤᱰᱤᱭᱳ ᱨᱮᱞᱤᱧ ᱵᱟᱲᱟᱭ ᱦᱚᱪᱚ ᱯᱮᱭᱟ ᱠᱤ ᱵᱤᱡᱽᱞᱤ ᱵᱤᱞ ᱪᱮᱫ ᱞᱮᱠᱟ ᱛᱟᱵᱚᱱᱟ᱾ ᱟᱵᱮᱱ ᱡᱩᱫᱤ ᱡᱷᱟᱲᱠᱷᱚᱸᱰ ᱨᱮᱱ ᱠᱟᱱᱟ ᱵᱮᱱ, ᱡᱷᱟᱲᱠᱷᱚᱸᱰ ᱨᱟᱡᱽ ᱨᱮ, ᱛᱚ ᱡᱷᱟᱲᱠᱷᱚᱸᱰ ᱨᱟᱡᱽ ᱨᱮ ᱵᱤᱡᱽᱞᱤ ᱵᱤᱞ ᱪᱮᱫ ᱞᱮᱠᱟ ᱛᱮᱵᱮᱱ ᱧᱮᱞᱟ, ᱚᱱᱟ ᱛᱮᱦᱮᱧ ᱵᱚᱱ ᱵᱟᱲᱟᱭᱟ᱾ ᱥᱟᱱᱟᱢ ᱠᱷᱚᱱ ᱢᱟᱲᱟᱝ ᱟᱵᱮᱱ ᱜᱩᱜᱩᱞ ᱨᱮ ᱠᱨᱳᱢ ᱵᱨᱟᱣᱡᱟᱨ ᱨᱮ ᱪᱟᱞᱟᱜ ᱵᱮᱱ᱾ ᱠᱨᱳᱢ ᱵᱨᱟᱣᱡᱟᱨ ᱨᱮ ᱴᱟᱭᱤᱯ ᱵᱮᱱ, ᱡᱮᱭᱥᱮ ᱵᱮᱱ ᱴᱟᱭᱤᱯ ᱮᱫᱟ, ᱱᱚᱰᱮ ᱴᱟᱭᱤᱯ ᱵᱮᱱ ᱡᱷᱟᱲᱠᱷᱚᱸᱰ ᱵᱤᱡᱽᱞᱤ ᱵᱤᱞ᱾ ᱡᱮᱭᱥᱮ ᱵᱮᱱ ᱴᱟᱭᱤᱯ ᱠᱟᱛᱮ ᱟᱵᱮᱱᱟᱜ ᱠᱩᱪ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜᱼᱟ᱾ ᱛᱚ ᱚᱱᱟ ᱥᱠᱨᱚᱞ ᱞᱟᱛᱟᱨ ᱥᱮᱫ ᱰᱟᱣᱩᱱ ᱵᱮᱱ, ᱞᱟᱛᱟᱨ ᱥᱮᱫ ᱵᱮᱱ ᱧᱮᱞᱟ ᱠᱤ ᱚᱸᱰᱮ Welcome to online portal Jharkhand Bill Vitran Nigam Limited᱾ ᱟᱵᱮᱱ ᱫᱚ ᱱᱚᱣᱟ ᱨᱮ ᱠᱞᱤᱠ ᱵᱮᱱ᱾ ᱱᱚᱣᱟ ᱨᱮ ᱡᱮᱭᱥᱮ ᱵᱮᱱ ᱠᱞᱤᱠᱟ, ᱛᱚ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜᱼᱟ᱾ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜᱼᱟ᱾ ᱛᱚ ᱱᱚᱰᱮ ᱟᱵᱮᱱ ᱱᱚᱰᱮ ᱴᱩᱰᱟᱹᱜ ᱵᱮᱱ, ᱭᱟᱱᱤ ᱱᱚᱣᱟ ᱨᱮ ᱠᱞᱤᱠ ᱵᱮᱱ᱾ ᱟᱨ ᱱᱚᱰᱮ ᱞᱤᱧ ᱠᱞᱤᱠ ᱠᱮᱫᱟ᱾ ᱱᱚᱰᱮ ᱠᱞᱤᱠ ᱠᱟᱛᱮ ᱵᱮᱱ ᱧᱮᱞ ᱮᱫᱟ ᱠᱤ ᱱᱚᱜᱼᱚᱭ ᱱᱚᱰᱮ ᱫᱚ ᱥᱟᱨᱪ ᱵᱤᱡᱽᱞᱤ ᱵᱤᱞ, ᱭᱟᱱᱤ ᱵᱤᱡᱽᱞᱤ ᱱᱚᱣᱟ ᱨᱮ ᱠᱞᱤᱠ ᱛᱟᱦᱮᱱᱟ ᱛᱚ ᱵᱤᱞ ᱟᱫᱷᱟᱨᱤᱛ ᱧᱮᱞᱟ, ᱟᱨ ᱱᱚᱣᱟ ᱨᱮ ᱠᱟᱥᱴᱚᱢᱟᱨ ᱱᱚᱢᱵᱚᱨ ᱟᱨ ᱱᱚᱣᱟ ᱨᱮ ᱵᱤᱞ ᱱᱚᱢᱵᱚᱨ᱾ ᱛᱚ ᱟᱵᱮᱱ ᱫᱚ ᱡᱟᱫᱟᱛᱟᱨ ᱠᱟᱥᱴᱚᱢᱟᱨ ᱱᱚᱢᱵᱚᱨ ᱛᱮ ᱧᱮᱞ ᱮᱫᱟᱵᱮᱱ᱾ ᱛᱚ ᱠᱟᱥᱴᱚᱢᱟᱨ ᱱᱚᱢᱵᱚᱨ ᱛᱮ ᱩᱫᱩᱜ ᱟᱵᱮᱱ ᱠᱟᱱᱟᱞᱤᱧ᱾ ᱠᱟᱥᱴᱚᱢᱟᱨ ᱱᱚᱢᱵᱚᱨ ᱠᱮ ᱵᱟᱫ ᱧᱮᱞᱟᱵᱮᱱ ᱚᱱᱠᱟ ᱤᱱᱴᱟᱨᱯᱷᱮᱥ ᱠᱷᱩᱞᱟᱹᱜᱼᱟ᱾ ᱩᱥᱠᱮ ᱵᱟᱫ ᱥᱤᱞᱮᱠᱴ ᱵᱮᱱ᱾ ᱱᱚᱣᱟ ᱫᱚ ᱥᱟᱵ ᱰᱤᱵᱷᱤᱡᱚᱱ ᱵᱤᱡᱽᱞᱤ ᱵᱤᱵᱷᱟᱜᱽ ᱚᱠᱟ ᱠᱷᱚᱡ ᱥᱟᱯᱞᱟᱭ ᱮᱫᱟ ᱨᱟᱠᱟᱵ, ᱚᱱᱟ ᱨᱮᱭᱟᱜ ᱥᱟᱵ ᱰᱤᱵᱷᱤᱡᱚᱱ ᱛᱟᱦᱮᱱ ᱠᱟᱱᱟ᱾ ᱛᱚ ᱟᱹᱞᱤᱧᱟᱜ ᱫᱚ ᱡᱮᱱᱟ ᱢᱳᱲ ᱥᱟᱵ ᱰᱤᱵᱷᱤᱡᱚᱱ ᱠᱟᱱᱟ᱾ ᱛᱚ ᱡᱮᱱᱟ ᱢᱳᱲ ᱞᱤᱧ ᱠᱞᱤᱠ ᱠᱮᱫᱟ᱾ ᱡᱮᱱᱟ ᱢᱳᱲ ᱨᱮ ᱡᱮᱭᱥᱮ ᱵᱮᱱ ᱠᱞᱤᱠ, ᱩᱥᱠᱮ ᱵᱟᱫ ᱞᱟᱛᱟᱨ ᱨᱮ ᱩᱫᱩᱜ ᱮᱫᱟᱭ ᱤᱱᱯᱩᱴ ᱠᱟᱥᱴᱚᱢᱟᱨ ᱱᱚᱢᱵᱚᱨ, ID ᱠᱟᱱᱟ, ᱚᱱᱟ ID ᱵᱮᱱ ᱰᱟᱞᱟᱣᱟ᱾ ᱩᱥᱠᱮ ᱵᱟᱫ ᱟᱵᱮᱱ ᱫᱚ ᱥᱟᱭᱤᱱ ᱤᱱ ᱨᱮᱵᱮᱱ ᱠᱞᱤᱠᱟ᱾ ᱡᱮᱭᱥᱮ ᱥᱟᱭᱤᱱ ᱤᱱ ᱨᱮᱵᱮᱱ ᱠᱞᱤᱠᱟ ᱛᱚ ᱠᱩᱪ ᱱᱚᱝᱠᱟ ᱤᱱᱴᱟᱨᱯᱷᱮᱥ ᱠᱷᱩᱞᱟᱹᱜᱼᱟ ᱫᱷᱤᱨᱮ ᱫᱷᱤᱨᱮ᱾ ᱟᱵᱚ ᱱᱤᱛᱚᱜ ᱡᱷᱟᱲᱠᱷᱚᱸᱰ ᱨᱮ ᱵᱤᱡᱽᱞᱤ ᱵᱤᱞ ᱡᱟᱢᱟ ᱨᱮᱭᱟᱜ ᱯᱨᱚᱥᱮᱥ ᱪᱟᱞᱟᱜ ᱠᱟᱱᱟ ᱟᱨ ᱟᱹᱰᱤ ᱡᱳᱨ ᱪᱟᱞᱟᱜ ᱠᱟᱱᱟ᱾ ᱱᱚᱜᱼᱚᱭ ᱵᱮᱱ ᱧᱮᱞ ᱮᱫᱟ ᱠᱤ ᱱᱚᱰᱮ ᱵᱤᱡᱽᱞᱤ ᱵᱤᱞ ᱠᱚᱱᱴ ᱩᱫᱩᱜ ᱮᱫᱟᱭ᱾ ᱱᱚᱰᱮ ᱵᱮᱱ ᱧᱮᱞ ᱮᱫᱟ ᱠᱟᱨᱮᱱᱴ ᱵᱟᱠᱟᱭᱟ ᱱᱤᱱᱟᱹᱜ ᱢᱮᱱᱟᱜᱼᱟ ᱟᱨ ᱠᱟᱨᱮᱱᱴ ᱰᱤᱭᱩ ᱱᱚᱜᱼᱚᱭ ᱱᱤᱱᱟᱹᱜ ᱢᱮᱱᱟᱜᱼᱟ᱾ ᱭᱟᱱᱤ ᱴᱳᱴᱟᱞ ᱱᱚᱣᱟ ᱨᱮ ᱠᱟᱨᱮᱱᱴ ᱵᱟᱠᱟᱭᱟ ᱢᱮᱱᱟᱜᱼᱟ ᱱᱚᱜᱼᱚᱭ ᱱᱤᱱᱟᱹᱜ ᱜᱟᱱ᱾ ᱛᱚ ᱟᱵᱮᱱᱟᱜ ᱡᱩᱫᱤ ᱵᱟᱠᱟᱭᱟ ᱢᱮᱱᱟᱜ ᱠᱷᱟᱡ ᱱᱚᱣᱟ ᱵᱮᱱ ᱧᱮᱞᱟ᱾ ᱩᱥᱠᱮ ᱵᱟᱫ ᱵᱤᱡᱽᱞᱤ ᱵᱤᱞ ᱞᱟᱛᱟᱨ ᱥᱮᱫ ᱰᱤᱴᱮᱞ ᱪᱮᱫ ᱞᱮᱠᱟ ᱵᱮᱱ ᱧᱮᱞᱟ, ᱥᱠᱨᱚᱞ ᱵᱮᱱ ᱨᱟᱠᱟᱵᱟ᱾ ᱩᱥᱠᱮ ᱵᱟᱫ ᱧᱮᱞᱟ ᱢᱟᱱᱛᱷᱞᱤ ᱵᱤᱡᱽ ᱵᱤᱡᱽᱞᱤ ᱵᱤᱞ, ᱭᱟᱱᱤ ᱢᱟᱹᱦᱱᱟᱹ ᱢᱟᱹᱦᱱᱟᱹ ᱪᱮᱫ ᱞᱮᱠᱟ ᱦᱤᱡᱩᱜ ᱠᱟᱱᱟ᱾ ᱛᱚᱵᱮ ᱧᱮᱞ ᱫᱟ, ᱩᱥᱠᱮ ᱵᱟᱫ ᱡᱚᱡᱚᱢ ᱥᱮᱫ ᱞᱮᱸᱜᱟ ᱥᱮᱫ ᱠᱷᱟᱥᱠᱟᱣ ᱵᱮᱱ, ᱛᱚᱵᱮ ᱧᱮᱞᱟ ᱠᱤ ᱱᱚᱣᱟ ᱢᱟᱹᱦᱱᱟᱹ ᱨᱮ ᱵᱤᱡᱽᱞᱤ ᱵᱤᱞ 11/2022 ᱨᱮ 45 ᱴᱟᱠᱟ ᱢᱳᱴ ᱮᱰ ᱟᱠᱟᱱᱟ᱾ ᱛᱚ ᱞᱟᱦᱟ ᱛᱮᱱᱟᱜ ᱛᱟᱦᱮᱸ ᱞᱮᱱᱟ, ᱱᱚᱣᱟ ᱨᱮ ᱞᱟᱦᱟ ᱛᱮᱱᱟᱜ ᱛᱟᱦᱮᱸ ᱞᱮᱱᱟ 4680 ᱴᱟᱠᱟ, ᱟᱵ ᱦᱩᱭ ᱠᱟᱱᱟ 4726 ᱴᱟᱠᱟ, ᱭᱟᱱᱤ ᱵᱤᱡᱽᱞᱤ ᱵᱤᱞ ᱢᱳᱴᱮ 45 ᱴᱟᱠᱟ᱾ ᱟᱜᱽᱞᱟ ᱢᱟᱹᱦᱱᱟᱹ 247 ᱴᱟᱠᱟ, 256 ᱴᱟᱠᱟ, ᱱᱚᱝᱠᱟ ᱜᱮ ᱮᱰ ᱤᱫᱤ ᱠᱟᱱᱟ᱾ ᱞᱮᱠᱤᱱ ᱠᱩᱪ ᱡᱟᱫᱟ ᱫᱤᱱ ᱠᱷᱚᱱ ᱡᱚᱢᱟ ᱵᱟᱝ ᱠᱷᱟᱹᱛᱤᱨ ᱵᱤᱡᱽᱞᱤ ᱵᱤᱞ ᱨᱮᱱᱟᱜ ᱰᱷᱮᱨ ᱧᱮᱞᱚᱜ ᱠᱟᱱᱟ᱾ ᱟᱨ ᱡᱩᱫᱤ ᱱᱚᱣᱟ ᱯᱩᱨᱟᱹ ᱱᱚᱣᱟ ᱨᱮ ᱰᱤᱴᱮᱞ ᱧᱮᱞ ᱥᱟᱱᱟᱭᱮᱫ ᱵᱮᱱᱟ, ᱛᱚ ᱡᱚᱡᱚᱢ ᱥᱮᱫ ᱠᱷᱟᱥᱠᱟᱣ ᱵᱮᱱ, ᱟᱨ ᱩᱥᱠᱮ ᱵᱟᱫ ᱱᱚᱣᱟ ᱵᱷᱤᱭᱩ ᱨᱮᱵᱮᱱ ᱡᱮᱥᱮ ᱵᱮᱱ ᱠᱞᱤᱠᱟ, ᱛᱚ ᱯᱩᱨᱟᱹ ᱰᱤᱴᱮᱞ ᱞᱟᱲᱟᱜᱼᱟ᱾ ᱧᱮᱞ ᱠᱮᱫᱟ ᱵᱮᱱ ᱠᱤ ᱱᱚᱰᱮ ᱯᱩᱨᱟᱹ ᱰᱤᱴᱮᱞ ᱞᱟᱲᱟᱭᱮᱱᱟ, ᱡᱟᱦᱟᱸᱭᱟᱜ ᱵᱤᱡᱽᱞᱤ ᱵᱤᱞ ᱱᱚᱢᱵᱚᱨ ᱛᱟᱦᱮᱱᱟ ᱥᱟᱱᱟᱢ ᱰᱤᱴᱮᱞ ᱞᱟᱲᱟᱜᱼᱟ᱾ ᱩᱥᱠᱮ ᱵᱟᱫ ᱡᱮᱥᱮ ᱡᱮᱥᱮ ᱵᱮᱱ ᱞᱟᱛᱟᱨ ᱥᱮᱫ ᱵᱮᱱ ᱤᱫᱤᱭᱟ, ᱛᱚ ᱵᱤᱞ, ᱱᱚᱜᱼᱚᱭ bill issue date, month, bill period, ᱩᱥᱠᱮ ᱵᱟᱫ ᱡᱮᱥᱮ ᱡᱮᱥᱮ ᱞᱟᱛᱟᱨ ᱥᱮᱫ ᱵᱮᱱ ᱤᱫᱤᱭᱟ, ᱛᱚ ᱱᱚᱜᱼᱚᱭ ᱞᱟᱝ ᱮᱨᱤᱭᱟ ᱰᱤᱴᱮᱞ᱾ ᱩᱥᱠᱮ ᱵᱟᱫ ᱱᱚᱜᱼᱚᱭ ᱵᱮᱱ ᱧᱮᱞ ᱮᱫᱟ ᱠᱤ ᱟᱵᱮᱱ ᱛᱤᱱᱟᱹᱜ ᱵᱤᱡᱽᱞᱤ ᱵᱤᱞ ᱵᱟᱠᱟᱭᱟ ᱢᱮᱱᱟᱜᱼᱟ, ᱱᱮᱴ ᱰᱤᱢᱟᱱᱰ, ᱭᱟᱱᱤ ᱱᱚᱣᱟ ᱨᱮ ᱱᱤᱱᱟᱹᱜ ᱴᱟᱠᱟ ᱵᱟᱹᱠᱤ ᱢᱮᱱᱟᱜᱼᱟ᱾ ᱟᱨ ᱱᱚᱣᱟ ᱨᱮ ᱡᱟᱢᱟ ᱰᱮᱴ ᱫᱚ ᱢᱮᱱᱟᱜᱼᱟ ᱱᱤᱱᱟᱹᱜ ᱛᱟᱹᱨᱤᱠᱷ, ᱭᱟᱱᱤ 31/12/2022 ᱛᱮ ᱱᱚᱣᱟ ᱡᱟᱢᱟᱭ ᱵᱮᱱ, ᱵᱟᱠᱷᱟᱡ ᱱᱮᱠᱥᱴ ᱢᱟᱱᱛᱷ ᱯᱷᱤᱨ ᱱᱚᱣᱟ ᱨᱮ ᱫᱮᱡᱚᱜᱼᱟ᱾ ᱛᱚ ᱱᱚᱜᱼᱚ ᱱᱚᱝᱠᱟ ᱟᱵᱮᱱᱟᱜ ᱟᱨ ᱪᱮᱫ ᱪᱮᱫ ᱛᱤᱱᱟᱹᱜ ᱢᱟᱹᱦᱱᱟᱹ ᱨᱮᱵᱮᱱ ᱡᱟᱢᱟ ᱞᱮᱫᱟ, ᱱᱚᱜᱼᱚᱭ ᱞᱟᱝ ᱟᱹᱞᱤᱧᱟᱜ ᱱᱚᱜᱼᱚᱭ ᱢᱟᱹᱦᱱᱟᱹ ᱨᱮ ᱡᱟᱢᱟ ᱩᱫᱩᱜ ᱞᱮᱫᱟᱭ ᱞᱟᱥᱴ ᱯᱮᱢᱮᱱᱴ ᱰᱤᱴᱮᱞ᱾ ᱜᱟᱛᱮ ᱠᱚ, ᱟᱜᱟᱨ ᱵᱤᱡᱽᱞᱤ ᱵᱤᱞ ᱟᱯᱮ ᱵᱟᱯᱮ ᱡᱟᱦᱟᱸᱭ ᱧᱮᱞ ᱫᱟᱵᱮᱱ ᱵᱤᱡᱽᱞᱤ ᱵᱤᱞ ᱵᱟᱵᱮᱱ ᱡᱟᱢᱟ ᱟᱠᱟᱫ ᱠᱷᱟᱡ, ᱟᱯᱱᱟᱨ ᱛᱮ ᱵᱤᱡᱽᱞᱤ ᱵᱤᱞ ᱦᱚᱸ ᱱᱚᱰᱮ ᱠᱷᱚᱱ ᱵᱮᱱ ᱡᱟᱢᱟ ᱫᱟᱲᱮᱭᱟᱜᱼᱟ ᱚᱱᱞᱟᱭᱤᱱ᱾ ᱚᱱᱟᱨᱮ ᱚᱱᱞᱟᱭᱤᱱ ᱱᱚᱜᱼᱚ ᱱᱚᱰᱮ ᱪᱟᱦᱮ ᱯᱷᱳᱱ ᱯᱮ ᱛᱮᱦᱚᱸ ᱵᱮᱱ ᱡᱟᱢᱟ ᱫᱟᱲᱮᱭᱟᱜᱼᱟ, ᱟᱥᱟᱱᱤ ᱛᱮ ᱧᱟᱢᱚᱜ ᱠᱟᱱᱟ᱾ ᱵᱟᱠᱷᱟᱡ ᱟᱯᱱᱟᱨ ᱥᱩᱨ ᱨᱮ ᱡᱟᱦᱟᱸ ᱠᱮᱢᱯ ᱞᱟᱜᱟᱜ ᱠᱟᱱᱟ, ᱚᱸᱰᱮ ᱠᱮᱢᱯ ᱨᱮᱦᱚᱸ ᱵᱤᱡᱽᱞᱤ ᱵᱤᱞ ᱵᱮᱱ ᱡᱟᱢᱟ ᱫᱟᱲᱮᱭᱟᱜᱼᱟ᱾ ᱠᱟᱦᱮ ᱠᱤ ᱱᱤᱛᱚᱜ ᱵᱤᱡᱽᱞᱤ ᱵᱤᱞ ᱡᱟᱢᱟ ᱨᱮᱭᱟᱜ ᱯᱨᱚᱠᱨᱤᱭᱟ ᱪᱟᱞᱟᱜ ᱠᱟᱱᱟ᱾ ᱟᱨ ᱡᱩᱫᱤ ᱵᱤᱡᱽᱞᱤ ᱵᱤᱞ ᱵᱟᱵᱮᱱ ᱡᱟᱢᱟᱭᱮᱫ ᱠᱷᱟᱡ ᱫᱚ ᱟᱵᱮᱱᱟᱜ ᱞᱟᱭᱤᱱ ᱠᱚ ᱠᱟᱴᱟᱣ ᱠᱟᱜᱼᱟ᱾ ᱩᱥᱠᱮ ᱵᱟᱫ ᱞᱟᱭᱤᱱ ᱠᱟᱴᱟᱣ ᱠᱮ ᱵᱟᱫ ᱟᱵᱮᱱ ᱠᱩᱪ ᱫᱤᱱ ᱵᱟᱵᱮᱱ ᱡᱟᱢᱟᱭᱟ, ᱫᱷᱤᱨᱮ ᱫᱷᱤᱨᱮ ᱛᱮ ᱟᱵᱮᱱᱟᱜ ᱣᱟᱨᱮᱱᱴ ᱦᱤᱡᱩᱜᱼᱟ᱾ ᱣᱟᱨᱮᱱᱴ ᱦᱤᱡᱩᱜ ᱠᱮ ᱵᱟᱫ ᱟᱵᱮᱱ ᱯᱷᱤᱨ ᱠᱚ ᱤᱫᱤ ᱵᱮᱱᱟ, ᱯᱷᱤᱨ ᱡᱤᱛᱱᱟ ᱵᱤᱡᱽᱞᱤ ᱵᱤᱞ ᱵᱟᱠᱟᱭᱟ ᱢᱮᱱᱟᱜ ᱛᱟᱵᱮᱱᱟ, ᱚᱱᱟ ᱵᱤᱡᱽᱞᱤ ᱵᱤᱞ ᱯᱩᱱᱟᱦ ᱟᱵᱮᱱ ᱫᱚ ᱡᱟᱢᱟ ᱦᱩᱭᱩᱜ ᱛᱟᱵᱮᱱᱟ᱾ ᱛᱚ ᱜᱟᱛᱮ ᱠᱚ, ᱵᱤᱡᱽᱞᱤ ᱵᱤᱞ ᱪᱮᱫ ᱞᱮᱠᱟ ᱛᱮᱵᱮᱱ ᱚᱱᱞᱟᱭᱤᱱ ᱵᱮᱱ ᱧᱮᱞ ᱫᱟᱲᱮᱭᱟᱜᱼᱟ, ᱪᱟᱦᱮ ᱚᱱᱞᱟᱭᱤᱱ ᱱᱚᱣᱟ ᱠᱷᱚᱡ ᱯᱩᱨᱟᱹ ᱰᱤᱴᱮᱞ ᱵᱮᱱ ᱧᱮᱞ ᱫᱟᱲᱮᱭᱟᱜᱼᱟ᱾ ᱟᱥᱟᱭᱮᱫᱟᱞᱤᱧ ᱠᱤ ᱟᱵᱮ ᱱᱚᱣᱟ ᱵᱮᱱ ᱵᱩᱡᱽ ᱠᱮᱫᱟ᱾ ᱟᱨ ᱡᱩᱫᱤ ᱵᱟᱵᱮᱱ ᱵᱩᱡᱽ ᱠᱟᱫᱟ, ᱠᱚᱢᱮᱱᱴ ᱠᱟᱛᱮ ᱠᱩᱞᱤ ᱞᱤᱧ ᱵᱮᱱ᱾ ᱟᱨ ᱱᱚᱣᱟ ᱨᱮᱭᱟᱜ ᱞᱤᱝᱠ ᱟᱹᱞᱤᱧ ᱰᱤᱥᱠᱨᱤᱯᱥᱚᱱ ᱵᱚᱠᱥ ᱨᱮ ᱮᱢ ᱠᱟᱛᱮ ᱞᱤᱧ ᱫᱚᱦᱚ ᱠᱟᱜᱼᱟ᱾ ᱚᱸᱰᱮ ᱠᱷᱚᱡ ᱰᱟᱭᱨᱮᱠᱴ ᱞᱚᱜᱤᱱ ᱠᱟᱛᱮ ᱟᱵᱮᱱ ᱱᱚᱣᱟ ᱨᱮᱭᱟᱜ ᱦᱳᱢ ᱯᱮᱡᱽ ᱨᱮᱵᱮᱱ ᱪᱟᱞᱟᱣ ᱫᱟᱲᱮᱭᱟᱜᱼᱟ ᱟᱨ ᱟᱵᱮᱱ ᱟᱵᱮᱱᱟᱜ ᱵᱤᱡᱽᱞᱤ ᱵᱤᱞ ᱵᱮᱱ ᱧᱮᱞ ᱫᱟᱲᱮᱭᱟᱜᱼᱟ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ, ᱡᱚᱦᱟᱨ᱾